ᱛᱮᱦᱮᱧ ᱨᱚᱱᱚᱲ ᱯᱚᱛᱚᱵ ᱠᱷᱚᱱ ᱫᱚᱥᱟᱨ ᱦᱟᱹᱴᱤᱧ ᱵᱚᱱ ᱧᱮᱞᱟ᱾ ᱛᱤᱱᱟᱹᱝ ᱜᱟᱱ ᱜᱤᱫᱽᱨᱟᱹ ᱠᱚ ᱠᱩᱠᱞᱤ ᱠᱟᱱ ᱛᱟᱦᱮᱱᱚᱜ ᱡᱮ ᱚᱞ ᱪᱤᱠᱤ ᱟᱨ ᱪᱤᱠᱤ ᱵᱷᱤᱛᱨᱤ ᱨᱮ ᱛᱚᱯᱷᱟᱛ ᱫᱚ ᱪᱮᱫ, ᱥᱮ what is the difference between Ol Chiki and Chiki? ᱩᱱᱠᱩ ᱠᱚᱴᱷᱮᱱ ᱱᱮᱦᱚᱨᱤᱧ ᱫᱚᱦᱚᱭᱟ, ᱱᱚᱰᱮ ᱠᱷᱚᱱ ᱧᱮᱞ ᱠᱟᱛᱮ ᱟᱯᱮ ᱯᱮ ᱵᱟᱰᱟᱭ ᱫᱟᱲᱮᱭᱟᱜᱼᱟ ᱡᱮ ᱚᱞ ᱪᱤᱠᱤ ᱟᱨ ᱪᱤᱠᱤ ᱵᱷᱤᱛᱨᱤ ᱨᱮ ᱛᱚᱯᱷᱟᱛ ᱫᱚ ᱪᱮᱫ ᱠᱟᱱᱟ᱾ ᱫᱮᱞᱟ ᱮᱱᱠᱷᱟᱱ ᱚᱱᱟᱜᱮ ᱱᱚᱰᱮ ᱨᱚᱱᱚᱲ ᱯᱩᱛᱷᱤ ᱠᱷᱚᱱ ᱵᱚᱱ ᱵᱟᱰᱟᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱱᱚᱣᱟ ᱨᱚᱱᱚᱲ ᱯᱩᱛᱷᱤ ᱨᱮᱱᱟᱜ ᱯᱩᱱ ᱥᱟᱦᱴᱟ ᱨᱮ ᱚᱞ ᱪᱤᱠᱤ᱾ ᱚᱞ ᱫᱚ ᱪᱮᱫ ᱠᱟᱱᱟ? ᱯᱩᱭᱞᱩ ᱱᱚᱣᱟ ᱵᱚᱱ ᱵᱟᱰᱟᱭᱟ᱾ ᱨᱚᱲ ᱠᱚ ᱵᱟᱝ ᱥᱟᱰᱮ ᱚᱪᱚ ᱠᱟᱛᱮ, ᱵᱟᱝ ᱟᱸᱡᱚᱢ ᱚᱪᱚ ᱠᱟᱛᱮ, ᱢᱮᱫ ᱥᱟᱢᱟᱝ ᱛᱮ ᱧᱮᱞ ᱠᱟᱛᱮ, ᱢᱚᱱᱮ ᱢᱚᱱᱮ ᱛᱮ ᱨᱚᱲ ᱠᱚ ᱵᱟᱰᱟᱭ ᱡᱚᱝ ᱨᱮᱱᱟᱜ ᱜᱟᱨ ᱪᱤᱠᱷᱱᱟᱹ ᱜᱮ ᱚᱞ ᱫᱚ᱾ ᱤᱱᱟᱹ ᱛᱟᱭᱚᱢ ᱪᱤᱠᱤ᱾ ᱚᱞ ᱠᱚ ᱨᱮᱭᱟᱜ ᱜᱟᱨ ᱪᱤᱠᱷᱱᱟᱹ ᱨᱚᱲ ᱜᱮ ᱪᱤᱠᱤ ᱫᱚ᱾ ᱚᱞ ᱪᱤᱠᱤ ᱚᱠᱟ ᱞᱮᱠᱟᱨᱮ ᱚᱰᱚᱝ ᱮᱱᱟ? ᱚᱞ ᱪᱤᱠᱤ ᱫᱚ ᱨᱚᱲ ᱠᱷᱚᱱ ᱜᱮ ᱚᱰᱚᱝ ᱟᱠᱟᱱᱟ᱾ ᱚᱠᱟ ᱨᱚᱲ ᱛᱮ ᱚᱠᱟ ᱡᱤᱱᱤᱥ ᱵᱟᱝᱠᱷᱟᱱ ᱟᱹᱭᱟᱹ ᱵᱟᱝᱠᱷᱟᱱ ᱠᱟᱹᱢᱤ ᱠᱚ ᱵᱩᱡᱷᱟᱹᱜ ᱠᱟᱱᱟ, ᱚᱱᱟ ᱠᱚ ᱨᱮᱭᱟᱜ ᱪᱤᱛᱟᱹᱨ ᱠᱷᱚᱱ ᱜᱮ ᱚᱞ ᱪᱤᱠᱤ ᱫᱚ ᱚᱰᱚᱝ ᱟᱠᱟᱱᱟ᱾ ᱮᱱᱛᱮ ᱡᱟᱦᱟᱸᱭ ᱜᱮ ᱚᱱᱟ ᱪᱤᱛᱟᱹᱨ ᱨᱮᱭᱟᱜ ᱚᱰᱚᱝ ᱱᱤᱛ ᱵᱚ ᱢᱮᱛᱟᱜ ᱠᱟᱱ ᱚᱞ ᱪᱤᱠᱤ ᱮ ᱧᱮᱞ ᱞᱮᱠᱷᱟᱱ ᱜᱮ ᱚᱱᱟ ᱡᱤᱱᱤᱥ ᱵᱟᱝᱠᱷᱟᱱ ᱟᱹᱭᱟᱹ ᱵᱟᱝᱠᱷᱟᱱ ᱠᱟᱹᱢᱤ ᱨᱮᱱᱟᱜ ᱧᱩᱛᱩᱢᱮ ᱞᱟᱹᱭᱟ᱾ ᱟᱫᱚ ᱚᱱᱮ ᱚᱱᱠᱟ ᱡᱤᱱᱤᱥ ᱵᱟᱝᱠᱷᱟᱱ ᱠᱟᱹᱢᱤ ᱵᱟᱝᱠᱷᱟᱱ ᱟᱹᱭᱟᱹ ᱠᱷᱚᱱ ᱜᱮ ᱚᱱᱟ ᱧᱩᱛᱩᱢ, ᱚᱱᱟ ᱚᱰᱚᱝ ᱚᱞ ᱪᱤᱠᱤ ᱦᱩᱭ ᱟᱠᱟᱱᱟ᱾ ᱫᱤᱥᱚᱢ ᱨᱮ ᱟᱹᱰᱤ ᱞᱮᱠᱟᱱ ᱪᱤᱠᱤ ᱢᱮᱱᱟᱜᱼᱟ᱾ ᱦᱤᱱᱫᱤ ᱨᱚᱲ ᱱᱟᱹᱯᱤᱛ ᱦᱤᱱᱫᱤ ᱪᱤᱠᱤ, ᱵᱟᱝᱞᱟ ᱨᱚᱲ ᱱᱟᱹᱯᱤᱛ ᱵᱟᱝᱞᱟ ᱪᱤᱠᱤ, ᱩᱲᱤᱭᱟᱹ ᱨᱚᱲ ᱱᱟᱹᱯᱤᱛ ᱩᱲᱤᱭᱟᱹ ᱪᱤᱠᱤ, ᱛᱟᱹᱢᱤᱞ ᱨᱚᱲ ᱱᱟᱹᱯᱤᱛ ᱛᱟᱹᱢᱤᱞ ᱪᱤᱠᱤ᱾ ᱚᱱᱠᱟᱜᱮ ᱡᱩᱫᱟᱹ ᱡᱩᱫᱟᱹ ᱨᱚᱲ ᱨᱮᱭᱟᱜ ᱡᱩᱫᱟᱹ ᱡᱩᱫᱟᱹ ᱟᱲᱟᱝ ᱟᱹᱱᱩᱡ ᱡᱩᱫᱟᱹ ᱡᱩᱫᱟᱹ ᱪᱤᱠᱤ ᱢᱮᱱᱟᱜᱼᱟ᱾ ᱟᱵᱚᱣᱟᱜ ᱟᱲᱟᱝ ᱟᱹᱱᱩᱡ ᱪᱤᱠᱤ ᱫᱚ ᱚᱞ ᱪᱤᱠᱤ᱾ ᱱᱚᱣᱟ ᱚᱞ ᱪᱤᱠᱤ ᱛᱮ ᱟᱵᱚᱣᱟᱜ ᱡᱚᱛᱚ ᱞᱮᱠᱟᱱ ᱟᱲᱟᱝ ᱚᱞ ᱨᱟᱠᱟᱵ ᱠᱟᱱᱟ᱾ ᱤᱱᱟᱹ ᱛᱟᱭᱚᱢ ᱨᱚᱱᱚᱲ ᱯᱩᱛᱷᱤ ᱨᱮᱱᱟᱜ 5 ᱟᱱᱟᱜ ᱥᱟᱦᱴᱟ ᱨᱮᱵᱚᱱ ᱧᱮᱞᱟ ᱚᱞ ᱪᱤᱠᱤ ᱠᱚᱫᱚ ᱟᱵᱚ ᱚᱠᱟ ᱞᱮᱠᱟ ᱵᱚᱱ ᱚᱞᱟ᱾ ᱡᱟᱦᱟᱸᱭ ᱠᱚ ᱱᱟᱣᱟ ᱜᱮᱯᱮ ᱪᱮᱫᱚᱜ ᱠᱟᱱ ᱛᱟᱵᱚᱱᱟ, ᱱᱚᱰᱮ ᱠᱷᱚᱱ ᱚᱞ ᱪᱤᱠᱤ ᱚᱞ ᱨᱮᱱᱟᱜ ᱦᱚᱸᱯᱮ ᱧᱮᱞ ᱫᱟᱲᱮᱭᱟᱜᱼᱟ, ᱡᱟᱦᱟᱸ ᱫᱚ ᱨᱚᱱᱚᱲ ᱯᱩᱛᱷᱤ ᱨᱮ ᱚᱞ ᱟᱠᱟᱱᱟ᱾ ᱱᱚᱣᱟ ᱢᱤᱫ ᱫᱷᱟᱣ ᱵᱚᱱ ᱯᱟᱲᱦᱟᱣᱟ᱾ ᱱᱚᱰᱮ ᱡᱚᱛᱚ ᱛᱮ 30 ᱜᱚᱴᱟᱝ ᱚᱞ ᱢᱮᱱᱟᱜᱼᱟ ᱟᱨ ᱯᱟᱲᱦᱟᱣ ᱫᱚ ᱟᱵᱚ ᱞᱮᱸᱜᱟ ᱠᱷᱚᱱ ᱡᱚᱡᱚᱢ ᱯᱟᱦᱴᱟ ᱵᱚᱱ ᱯᱟᱲᱦᱟᱣᱟ᱾ ᱮᱛᱚᱦᱚᱵ ᱨᱮᱱᱟᱜ ᱫᱷᱟᱹᱲ ᱦᱩᱭᱩᱜ ᱠᱟᱱᱟ ᱚ, ᱚᱛ, ᱚᱜ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩᱪ, ᱩᱫ, ᱩᱬ, ᱩᱭ, ᱮ, ᱮᱯ, ᱮᱰ, ᱮᱱ, ᱮᱲ, ᱳ, ᱳᱴ, ᱚᱯ, ᱚᱝ, ᱚᱦ᱾ ᱱᱚᱣᱟ ᱠᱚᱫᱚ ᱱᱚᱝᱠᱟ ᱵᱚᱱ ᱯᱟᱲᱦᱟᱣᱟ᱾ ᱱᱤᱛ ᱫᱚ ᱱᱚᱣᱟ ᱚᱞ ᱠᱚ ᱚᱠᱟ ᱫᱚ ᱚᱠᱟ ᱞᱮᱠᱟᱱ ᱚᱞ, ᱚᱱᱟ ᱵᱚᱱ ᱧᱮᱞᱟ᱾ ᱛᱷᱟᱨ ᱫᱚ ᱠᱚᱧᱮ ᱠᱷᱚᱱ ᱮᱛᱚᱢ ᱛᱮ ᱵᱟᱝ ᱧᱮᱞ ᱠᱟᱛᱮ ᱪᱚᱴ ᱠᱷᱚᱱ ᱯᱷᱮᱰ ᱵᱚ ᱧᱮᱞ ᱢᱟ᱾ ᱱᱚᱰᱮ ᱜᱩᱨᱩ ᱜᱚᱢᱠᱮ ᱞᱟᱹᱭᱮᱜᱼᱟ ᱡᱮ ᱚᱞ ᱪᱤᱠᱤ ᱡᱟᱦᱟᱸ ᱞᱮᱠᱟ ᱟᱵᱚ ᱠᱚᱧᱮ ᱠᱷᱚᱱ ᱮᱛᱚᱢ ᱵᱚᱱ ᱯᱟᱲᱦᱟᱣᱮᱜᱼᱟ, ᱤᱠᱷᱟᱹᱱ ᱱᱚᱣᱟ ᱚᱞ ᱠᱚ ᱚᱠᱟ ᱫᱚ ᱚᱠᱟ ᱚᱞ ᱠᱟᱱᱟ ᱢᱮᱱᱛᱮ ᱵᱟᱰᱟᱭ ᱞᱟᱹᱜᱤᱫ ᱛᱮᱠᱷᱟᱱ ᱟᱵᱚ ᱪᱚᱴ ᱠᱷᱚᱱ ᱯᱷᱮᱰ ᱧᱮᱞᱛᱮ ᱦᱩᱭ ᱟᱵᱚᱱᱟ᱾ ᱤᱱᱟᱹ ᱛᱟᱭᱚᱢ ᱨᱚᱱᱚᱲ ᱯᱩᱛᱷᱤ ᱨᱮᱱᱟᱜ 6ᱟᱱᱟᱜ ᱥᱟᱦᱴᱟ ᱨᱮᱵᱚᱱ ᱧᱮᱞᱟ ᱛᱤ ᱛᱮᱭᱟᱜ ᱩᱥᱟᱹᱨᱟ ᱚᱞ᱾ ᱱᱚᱰᱮ ᱡᱟᱦᱟᱸ ᱞᱮᱠᱟ ᱛᱤ ᱛᱮᱭᱟᱜ ᱩᱥᱟᱹᱨᱟ ᱚᱞ ᱟᱠᱟᱱᱟ, ᱱᱚᱣᱟ ᱫᱚ ᱟᱵᱚ ᱛᱤᱱ ᱡᱚᱦᱚᱜ ᱛᱤ ᱛᱮᱵᱚᱱ ᱚᱞᱟ, ᱩᱱ ᱡᱚᱦᱚᱜ ᱵᱚᱱ ᱵᱮᱵᱷᱟᱨᱮᱜᱼᱟ᱾ ᱱᱚᱰᱮ ᱦᱚᱸ ᱦᱟᱱᱟ ᱡᱟᱦᱟᱸ ᱞᱮᱠᱟ ᱵᱚᱱ ᱯᱟᱲᱦᱟᱣᱟ, ᱚᱱᱠᱟ ᱜᱮᱵᱚᱱ ᱯᱟᱲᱦᱟᱣᱟ᱾ ᱤᱠᱷᱟᱹᱱ ᱱᱚᱣᱟ ᱚᱞ ᱠᱚᱨᱮᱱᱟᱜ ᱞᱟᱛᱟᱨ ᱩᱛᱟᱹᱨ ᱨᱮ ᱢᱚᱬᱮ ᱜᱚᱴᱟᱝ ᱚᱞ ᱢᱮᱱᱟᱜᱼᱟ᱾ ᱩᱥᱟᱹᱨᱟ ᱚᱞ ᱨᱮ ᱚᱦᱚᱫ ᱢᱮᱥᱟ ᱠᱟᱛᱮ ᱡᱟᱦᱟᱸ ᱞᱮᱠᱟ ᱵᱚᱱ ᱚᱞᱟ, ᱚᱱᱟ ᱱᱚᱰᱮ ᱫᱮᱠᱷᱟᱣ ᱟᱠᱟᱫᱼᱟᱭ᱾ ᱡᱟᱦᱟᱸ ᱫᱚ ᱪᱷᱟᱯᱟ ᱚᱞ ᱛᱮᱭᱟᱜ ᱚᱞ ᱨᱮ ᱚᱦᱚᱫ ᱮ ᱞᱟᱜᱟᱣ ᱟᱠᱟᱫᱼᱟ, ᱯᱩᱨᱟᱹ ᱞᱟᱛᱟᱨ ᱩᱛᱟᱹᱨ ᱨᱮ ᱠᱟᱹᱴᱤᱡ ᱠᱟᱹᱴᱤᱡ ᱚᱞ ᱛᱮ, ᱚᱱᱟ ᱨᱮᱱᱟᱜ ᱩᱥᱟᱹᱨᱟ ᱚᱞ ᱜᱮ ᱚᱱᱟ ᱠᱷᱚᱱ ᱪᱮᱛᱟᱱ ᱨᱮᱫᱚ ᱢᱮᱱᱟᱜᱼᱟ᱾ ᱡᱟᱦᱟᱸ ᱫᱚ, ᱡᱟᱦᱟᱸ ᱩᱥᱟᱹᱨᱟ ᱚᱞ ᱨᱮᱱᱟᱜ ᱚᱞ ᱢᱟᱨᱟᱝ ᱢᱟᱨᱟᱝ ᱚᱞ ᱟᱠᱟᱱᱟ, ᱚᱱᱟ ᱨᱮᱱᱟᱜ ᱯᱩᱨᱟᱹ ᱞᱟᱛᱟᱨ ᱩᱛᱟᱹᱨ ᱨᱮ ᱡᱟᱦᱟᱸ ᱧᱮᱞᱚᱜ ᱠᱟᱱᱟ, ᱚᱱᱟ ᱫᱚ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱢᱚᱬᱮ ᱜᱚᱴᱟᱝ ᱚᱞ ᱨᱮ ᱚᱦᱚᱫ ᱮ ᱞᱟᱜᱟᱣ ᱟᱠᱟᱫᱼᱟ᱾ ᱚᱱᱟ ᱠᱚᱫᱚ ᱦᱩᱭᱩᱜ ᱠᱟᱱᱟ ᱡᱚᱛᱚ ᱛᱟᱹᱯᱩᱜ ᱠᱮᱪᱮᱫ ᱟᱲᱟᱝ ᱚᱞ, ᱟᱨ ᱚᱜ ᱨᱮ ᱚᱦᱚᱫ ᱮ ᱞᱟᱜᱟᱣ ᱟᱠᱟᱫᱼᱟ, ᱟᱡ ᱨᱮ ᱚᱦᱚᱫ ᱮ ᱞᱟᱜᱟᱣ ᱟᱠᱟᱫᱼᱟ, ᱩᱫ, ᱤᱦ, ᱚᱯ, ᱱᱚᱣᱟ ᱠᱚᱨᱮ ᱚᱦᱚᱫ ᱞᱟᱜᱟᱣ ᱟᱠᱟᱱᱟ᱾ ᱟᱨ ᱱᱚᱣᱟ ᱠᱚᱨᱮ ᱚᱦᱚᱫ ᱞᱟᱜᱟᱣ ᱠᱟᱛᱮ ᱩᱥᱟᱹᱨᱟ ᱚᱞ ᱛᱮᱵᱚᱱ ᱚᱞ ᱡᱚᱦᱚᱜ ᱫᱚ ᱚᱱᱟ ᱠᱷᱚᱱ ᱪᱮᱛᱟᱱ ᱨᱮ ᱡᱟᱦᱟᱸ ᱢᱩᱪᱟᱹᱫ ᱫᱷᱟᱹᱲ ᱧᱮᱞᱚᱜ ᱠᱟᱱᱟ, ᱚᱱᱮ ᱚᱱᱠᱟ ᱵᱚᱱ ᱚᱞᱟ᱾ ᱤᱱᱟᱹ ᱛᱟᱭᱚᱢ ᱨᱚᱱᱚᱲ ᱯᱩᱛᱷᱤ ᱨᱮᱱᱟᱜ 7ᱟᱱᱟᱜ ᱥᱟᱦᱴᱟ ᱨᱮᱵᱚᱱ ᱧᱮᱞᱟ, ᱚᱱᱟ ᱨᱮᱫᱚᱭ ᱚᱞ ᱟᱠᱟᱫᱼᱟ ᱡᱮ ᱢᱟᱲᱟᱝ ᱛᱷᱟᱨ ᱨᱮᱭᱟᱜ ᱚ, ᱟ, ᱤ, ᱩ, ᱮ, ᱳ ᱚᱞ ᱪᱤᱠᱤ ᱠᱚ ᱚᱞ ᱨᱮᱱᱟᱜ ᱪᱮᱛᱟᱱ ᱠᱷᱚᱱ ᱞᱟᱛᱟᱨ ᱫᱷᱟᱹᱲ ᱱᱚᱣᱟ ᱠᱚᱫᱚ ᱨᱟᱦᱟ ᱟᱲᱟᱝ ᱚᱞ ᱠᱟᱱᱟ᱾ ᱥᱮᱨᱮᱧ ᱪᱮ ᱨᱚᱲ ᱠᱚᱦᱚᱸ ᱱᱚᱣᱟ ᱟᱲᱟᱝ ᱛᱮᱜᱮ ᱨᱟᱦᱟ ᱛᱮᱫ ᱫᱚ ᱨᱟᱠᱟᱵ ᱪᱟᱞᱟᱜ ᱠᱟᱱᱟ ᱟᱨ ᱮᱴᱟᱜ ᱚᱞ ᱠᱚᱦᱚᱸ ᱚᱱᱟ ᱠᱚ ᱛᱮᱜᱮ ᱛᱚᱯᱚᱞ ᱠᱟᱱᱟ᱾ ᱚᱱᱟᱛᱮ ᱱᱚᱣᱟ ᱚᱞ ᱠᱚᱫᱚ ᱨᱟᱦᱟ ᱟᱲᱟᱝ ᱚᱞ ᱵᱚ ᱢᱮᱛᱟᱜ ᱠᱟᱱᱟ᱾ ᱮᱴᱟᱜ ᱠᱚᱫᱚ ᱡᱚᱛᱚ ᱠᱮᱪᱮᱫ ᱟᱲᱟᱝ ᱚᱞ ᱠᱟᱱᱟ᱾ ᱱᱚᱣᱟ ᱠᱚᱨᱮ ᱫᱚ ᱨᱟᱦᱟ ᱫᱚ ᱵᱟᱹᱱᱩᱜᱼᱟ᱾ ᱚᱱᱟᱛᱮ ᱱᱚᱣᱟ ᱠᱚᱫᱚ ᱟᱠᱚ ᱥᱩᱢᱩᱝ ᱛᱮᱫᱚ ᱵᱟᱠᱚ ᱨᱚᱲ ᱧᱟᱢᱚᱜᱼᱟ᱾ ᱨᱚᱲ ᱧᱟᱢ ᱚᱪᱚ ᱠᱚ ᱞᱟᱹᱜᱤᱫ ᱛᱮ ᱚᱱᱟ ᱠᱚ ᱢᱟᱲᱟᱝ ᱨᱮ ᱟᱹᱭᱩᱨ ᱜᱚᱜᱽᱲᱚ ᱠᱚ ᱞᱮᱠᱟᱛᱮ ᱚ, ᱟ, ᱤ, ᱩ, ᱮ, ᱳ ᱨᱟᱦᱟ ᱟᱲᱟᱝ ᱠᱚ ᱫᱚᱦᱚ ᱟᱠᱟᱱᱟ᱾ ᱢᱮᱱᱢᱟ ᱡᱤᱱᱤᱥ ᱛᱮᱫ ᱫᱚ ᱚᱱᱟ ᱨᱟᱦᱟ ᱟᱲᱟᱝ ᱚᱞ ᱨᱮᱱᱟᱜ ᱟᱲᱟᱝ ᱵᱷᱮᱜᱮᱫ ᱚᱠᱟ ᱥᱟᱨᱮᱡᱚᱜ ᱠᱟᱱᱟ, ᱤᱱᱟᱹ ᱛᱮᱫ ᱥᱩᱢᱩᱝ ᱜᱮ᱾ ᱚᱱᱟ ᱠᱚ ᱟᱲᱟᱝ ᱵᱤᱰᱟᱹᱣ ᱞᱮᱠ ᱠᱟᱱᱟ᱾ ᱢᱟ ᱱᱟᱦᱟᱜ ᱚᱱᱟ ᱨᱟᱦᱟ ᱟᱲᱟᱝ ᱵᱟᱝ ᱨᱚᱲ ᱠᱟᱛᱮ ᱚᱱᱟ ᱠᱚ ᱥᱩᱢᱩᱝ ᱵᱚ ᱵᱤᱰᱟᱹᱣᱟ᱾ ᱚᱱᱮ ᱵᱟᱝ ᱨᱚᱲ ᱧᱟᱢᱚᱜ ᱠᱟᱱᱟ, ᱚᱱᱟ ᱛᱮᱜᱮ ᱚᱱᱟ ᱠᱚᱫᱚ ᱠᱮᱪᱮᱫ ᱟᱲᱟᱝ ᱚᱞ ᱵᱚ ᱢᱮᱛᱟᱜ ᱠᱟᱱᱟ᱾ ᱱᱚᱣᱟ ᱠᱚ ᱢᱩᱫᱽᱨᱮ ᱵᱟᱨᱟᱜ ᱛᱷᱟᱨ ᱨᱮᱭᱟᱜ ᱚᱛ, ᱟᱠ, ᱤᱥ, ᱩᱪ, ᱮᱯ, ᱚᱴ ᱠᱚᱫᱚ ᱯᱟᱨᱦᱟᱲ ᱠᱮᱪᱮᱫ ᱟᱲᱟᱝ ᱚᱞ᱾ ᱯᱮᱭᱟᱜ ᱛᱷᱟᱨ ᱨᱮᱭᱟᱜ ᱚ, ᱟᱡ, ᱤᱦ, ᱩᱫ, ᱮᱰ, ᱚᱵ ᱠᱚᱫᱚ ᱛᱟᱹᱯᱩᱜ ᱠᱮᱪᱮᱫ ᱟᱲᱟᱝ ᱚᱞ᱾ ᱱᱚᱣᱟ ᱠᱚ ᱨᱚᱲ ᱡᱚᱦᱚᱜ ᱫᱚ ᱢᱚᱪᱟ ᱨᱮᱱᱟᱜ ᱦᱚᱭ ᱫᱚ ᱢᱚᱪᱟ ᱨᱮᱜᱮ ᱛᱟᱹᱯᱩᱜ ᱛᱟᱦᱮᱸ ᱜᱚᱫᱚᱜᱼᱟ᱾ ᱢᱮᱱᱢᱟ ᱚ, ᱟᱡ, ᱤᱦ, ᱩᱫ, ᱮᱰ, ᱚᱵ ᱫᱚ ᱛᱟᱹᱯᱩᱜ ᱟᱲᱟᱝ ᱛᱮ ᱪᱟᱞᱟᱜ ᱨᱮᱦᱚᱸ ᱟᱵᱚ ᱵᱟᱵᱚ ᱛᱟᱹᱯᱩᱜ ᱚᱪᱚᱭᱮᱫᱼᱟ, ᱯᱟᱨᱦᱟᱲ ᱟᱲᱟᱝ ᱛᱮᱵᱚ ᱨᱚᱲᱮᱫᱼᱟ᱾ ᱚᱱᱠᱟᱜᱮ ᱚ, ᱟᱡ, ᱩᱫ, ᱚᱵ ᱠᱚᱦᱚᱸ ᱯᱟᱨᱦᱟᱲ ᱚᱪᱚ ᱞᱮᱠᱷᱟᱱ ᱚᱱᱟ ᱠᱚᱫᱚ ᱯᱟᱨᱦᱟᱲ ᱠᱮᱪᱮᱫ ᱟᱲᱟᱝᱚᱜᱼᱟ᱾ ᱚᱱᱟ ᱠᱚ ᱯᱟᱨᱦᱟᱲ ᱚᱪᱚᱭ ᱛᱮᱭᱟᱜ ᱠᱟᱛᱷᱟ ᱦᱚᱸ ᱢᱮᱱᱟᱜ ᱜᱮᱭᱟ, ᱛᱟᱭᱚᱢ ᱛᱮᱵᱚ ᱧᱮᱞᱟ᱾ ᱯᱩᱱᱟᱜ ᱛᱷᱟᱨ ᱨᱮᱭᱟᱜ ᱚᱝ, ᱟᱢ, ᱤᱧ, ᱩᱬ, ᱮᱱ, ᱚᱝ ᱠᱚᱫᱚ ᱨᱟᱲᱟᱝ ᱟᱲᱟᱝ ᱚᱞ ᱠᱟᱱᱟ᱾ ᱱᱚᱣᱟ ᱠᱚ ᱨᱚᱲ ᱫᱚ ᱢᱚᱪᱟ ᱨᱮᱭᱟᱜ ᱦᱚᱭ ᱢᱩ ᱨᱮ ᱛᱟᱨᱠᱚᱜᱼᱟ᱾ ᱱᱚᱣᱟ ᱠᱚᱫᱚ ᱯᱟᱨᱦᱟᱲ ᱜᱮᱭᱟ, ᱨᱟᱲᱟᱝ ᱠᱮᱪᱮᱫ ᱟᱲᱟᱝ ᱚᱞ ᱵᱚ ᱢᱮᱛᱟᱜᱼᱟ᱾ ᱢᱚᱬᱮᱭᱟᱜ ᱛᱷᱟᱨ ᱨᱮᱭᱟᱜ ᱚᱞ, ᱟᱹᱣ, ᱤᱨ, ᱩᱭ, ᱮᱲ, ᱚᱦ ᱠᱚᱫᱚ ᱠᱮᱪᱮᱫ ᱟᱲᱟᱝ ᱚᱞ ᱜᱮ᱾ ᱱᱩᱠᱩ ᱫᱚ ᱨᱟᱲᱟᱝ ᱚᱞ ᱵᱷᱮᱜᱮᱫ ᱮᱴᱟᱜ ᱚᱞ ᱨᱮᱠᱚ ᱡᱮᱞᱮᱫ ᱫᱟᱲᱮᱭᱟᱜᱼᱟ, ᱚᱱᱟᱛᱮ ᱱᱚᱣᱟ ᱠᱚᱫᱚ ᱡᱮᱛᱞᱮᱫ ᱠᱮᱪᱮᱫ ᱟᱲᱟᱝ ᱚᱞ ᱵᱚ ᱢᱮᱛᱟᱜᱼᱟ᱾ ᱱᱚᱣᱟ ᱚᱞ ᱠᱚ ᱵᱷᱮᱜᱮᱫ ᱟᱨᱦᱚᱸ ᱴᱩᱰᱟᱹᱜ ᱪᱤᱠᱤ ᱠᱚ ᱢᱮᱱᱟᱜᱼᱟ᱾ ᱚᱱᱟ ᱠᱚᱫᱚ ᱢᱩ ᱴᱩᱰᱟᱹᱜ, ᱠᱟᱹᱦᱞᱟᱹ ᱴᱩᱰᱟᱹᱜ, ᱯᱷᱟᱨᱠᱟ, ᱚᱦᱚᱫ᱾ ᱱᱚᱣᱟ ᱠᱚᱫᱚ ᱟᱠᱚ ᱥᱩᱢᱩᱝ ᱛᱮᱫᱚ ᱵᱟᱝ ᱠᱚ ᱟᱲᱟᱝᱚᱜᱼᱟ, ᱮᱴᱟᱜ ᱚᱞ ᱠᱚᱨᱮ ᱠᱚ ᱡᱟᱯᱟᱜ ᱞᱮᱱ ᱮᱱᱟᱝ ᱠᱚ ᱟᱲᱟᱝᱚᱜᱼᱟ ᱟᱨ ᱚᱱᱟᱛᱮ ᱚᱱᱟ ᱚᱞ ᱨᱮᱭᱟᱜ ᱥᱟᱰᱮ ᱠᱚ ᱟᱹᱨᱩ ᱚᱪᱚᱭᱟ᱾ ᱱᱚᱰᱮ ᱵᱚᱱ ᱧᱮᱞᱟ ᱢᱩ ᱴᱩᱰᱟᱹᱜ᱾ ᱢᱩ ᱴᱩᱰᱟᱹᱜ ᱫᱚ ᱨᱟᱦᱟ ᱟᱲᱟᱝ ᱚᱞ ᱠᱚᱨᱮ ᱡᱟᱯᱟᱜᱚᱜᱼᱟ ᱟᱨ ᱨᱟᱦᱟ ᱟᱲᱟᱝ ᱠᱚ ᱢᱩ ᱛᱮ ᱟᱲᱟᱝ ᱚᱪᱚᱭᱟ᱾ ᱜᱟᱹᱦᱞᱟᱹ᱾ ᱜᱟᱹᱦᱞᱟᱹ ᱫᱚ ᱨᱟᱦᱟ ᱟᱲᱟᱝ ᱚᱞ ᱠᱚᱨᱮ ᱡᱟᱯᱟᱜᱚᱜᱼᱟ, ᱚᱱᱟ ᱨᱟᱦᱟ ᱟᱲᱟᱝ ᱠᱚᱭ ᱜᱟᱹᱦᱞᱟᱹ ᱚᱪᱚᱭᱟ᱾ ᱨᱮᱞᱟ᱾ ᱨᱮᱞᱟ ᱫᱚ ᱨᱟᱦᱟ ᱟᱲᱟᱝ ᱠᱚᱨᱮ ᱛᱚᱸᱜᱮᱜᱼᱟ ᱟᱨ ᱨᱟᱦᱟ ᱠᱚᱭ ᱨᱮᱞᱟᱣ ᱚᱪᱚᱭᱟ᱾ ᱯᱷᱟᱨᱠᱟ᱾ ᱡᱟᱦᱟᱱ ᱚᱞ ᱠᱚ ᱛᱟᱞᱟ ᱨᱮᱜᱮ ᱞᱟᱜᱟᱛᱚᱜᱼᱟ, ᱚᱱᱟᱛᱮ ᱚᱞ ᱨᱮᱱᱟᱜ ᱟᱲᱟᱝ ᱠᱚᱭ ᱯᱷᱟᱨᱟᱠ ᱚᱪᱚᱭᱟ᱾ ᱚᱦᱚᱫ᱾ ᱚᱦᱚᱫ ᱫᱚ ᱢᱚᱪᱟ ᱨᱮᱭᱟᱜ ᱦᱟᱦᱮᱫ ᱦᱚᱭ ᱱᱟᱥᱮ ᱩᱥᱠᱟᱹᱣ ᱚᱰᱚᱠ ᱨᱮᱭᱟᱜ ᱪᱤᱠᱤ᱾ ᱱᱚᱣᱟ ᱫᱚ ᱚ ᱨᱮᱭᱟᱜ ᱱᱟᱥᱮ ᱛᱮᱫ ᱛᱟᱹᱯᱩ ᱟᱲᱟᱝ ᱚᱞ ᱠᱚᱨᱮ ᱡᱟᱯᱟᱜᱚᱜᱼᱟ ᱟᱨ ᱚᱱᱟ ᱩᱥᱠᱟᱹᱣ ᱦᱚᱭ ᱫᱟᱲᱮᱛᱮ ᱛᱟᱹᱯᱩ ᱟᱲᱟᱝ ᱠᱚᱭ ᱯᱟᱨᱦᱟᱲ ᱚᱪᱚᱭᱟ ᱟᱨ ᱠᱮᱪᱮᱫ ᱟᱲᱟᱝ ᱞᱮᱠᱟᱭ ᱟᱲᱟᱝ ᱚᱪᱚᱭᱟ᱾ ᱛᱮᱦᱮᱧᱟᱜ ᱱᱚᱣᱟ ᱵᱷᱤᱰᱤᱭᱳ ᱨᱮᱱᱟᱜ ᱢᱩᱪᱟᱹᱫ ᱚᱞ ᱵᱚᱱ ᱧᱮᱞᱟ ᱱᱚᱰᱮ ᱚᱦ᱾ ᱚᱦ ᱫᱚ ᱪᱮᱫ ᱠᱟᱱᱟ? ᱚᱦ ᱫᱚ ᱠᱮᱪᱮᱫ ᱟᱲᱟᱝ ᱠᱚ ᱮᱫᱨᱮ ᱛᱮ ᱨᱚᱲ ᱚᱪᱚᱭ ᱡᱚᱠᱷᱮᱡ ᱚᱦ ᱡᱟᱯᱟᱜᱚᱜᱼᱟ᱾ ᱡᱮᱞᱮᱠ, ᱰᱮᱦᱮᱨ ᱨᱚᱲ ᱨᱮ ᱮᱰ ᱨᱮ ᱚᱦ ᱡᱮᱞᱮᱫ ᱠᱟᱛᱮ ᱰᱷᱮᱨ ᱟᱠᱟᱱᱟ᱾ ᱱᱚᱰᱮ ᱨᱚᱲ ᱨᱮ ᱮᱱ ᱨᱮ ᱚᱦ ᱡᱮᱞᱮᱫ ᱠᱟᱛᱮ ᱱᱷᱟᱰᱮ ᱦᱩᱭ ᱟᱠᱟᱱᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱟᱨᱦᱚᱸ ᱫᱟᱨᱟᱭ ᱵᱷᱤᱰᱤᱭᱳ ᱨᱮᱵᱚᱱ ᱧᱮᱞᱟ ᱨᱚᱱᱚᱲ ᱯᱩᱛᱷᱤ ᱠᱷᱚᱱ 10 ᱟᱱᱟᱜ ᱥᱟᱦᱴᱟ ᱨᱮᱱᱟᱜ ᱚᱞ ᱠᱚ ᱨᱮᱭᱟᱜ ᱜᱟᱵᱟᱱ ᱟᱨ ᱤᱱᱟᱹ ᱛᱟᱭᱚᱢ ᱟᱨ ᱛᱤᱱᱟᱹᱝ ᱜᱟᱱ ᱥᱟᱦᱴᱟ ᱵᱚᱱ ᱧᱮᱞᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾